ᱫᱚ ᱥᱮ ᱪᱮᱫ ᱞᱮᱠᱟ ᱵᱚᱞᱮ? ᱦᱟᱺᱰᱤ ᱫᱚ ᱵᱟᱹᱧ, ᱚᱲᱟᱜ ᱠᱷᱚᱱ ᱯᱟᱸᱡᱟ ᱟᱹᱜᱩ ᱠᱟᱹᱫᱤᱧ᱾ ᱛᱤᱥᱚᱜ ᱦᱩᱭ ᱞᱮᱱᱟ ᱠᱟᱲᱟ ᱞᱟᱹᱲᱦᱟᱹᱭ ᱫᱚ, ᱦᱚᱞᱟ? ᱢᱤᱫ ᱫᱚᱢ ᱫᱚ ᱢᱟᱹᱭ ᱵᱤᱴᱤ ᱫᱚᱞᱤᱧ ᱪᱟᱞᱟᱣ ᱞᱮᱱᱟ᱾ ᱵᱟᱨ ᱫᱤᱱ ᱠᱷᱚᱱ ᱵᱮᱱ ᱧᱟᱯᱟᱢ ᱵᱟᱲᱟ ᱟᱠᱟᱱ ᱜᱮᱭᱟ ᱥᱮ ᱵᱟᱝ? ᱵᱟᱨ ᱫᱤᱱ ᱨᱮ ᱮᱦᱚᱵ ᱦᱤᱞᱳᱜ ᱤᱧ ᱦᱮᱡ ᱮᱱᱟ, ᱟᱫᱚ ᱟᱡ ᱦᱚᱸᱭ ᱪᱮᱫ ᱟᱹᱧ ᱠᱟᱱ ᱛᱮ ᱤᱧ ᱦᱚᱸᱧ ᱚᱠᱟᱭ ᱨᱤᱯᱤ ᱫᱚ ᱠᱟᱬᱟ? ᱚᱠᱟ ᱨᱮ ᱵᱟᱝ? ᱚᱠᱟ ᱨᱤᱯᱤ ᱫᱚ ᱮᱴᱟᱜ ᱥᱮᱱ ᱛᱮᱢ ᱨᱚᱲ ᱫᱟ? ᱟᱫᱚ ᱵᱟᱹᱵᱩ, ᱟᱢ ᱦᱚᱸ ᱚᱱᱟ ᱨᱤᱯᱤ ᱛᱮᱜᱮ ᱮᱛᱮᱢ ᱠᱮᱨᱮ᱾ ᱠᱷᱟᱹᱞᱤ ᱦᱟᱱᱮ ᱵᱚᱞᱮ ᱠᱚᱭᱚᱜ ᱟᱹᱧ ᱠᱟᱱᱟ, ᱨᱟᱹᱥᱠᱟᱹᱧ ᱠᱟᱱᱟ᱾ ᱚᱠᱟᱨᱤᱧ ᱠᱚᱭᱚᱜ ᱠᱟᱜ ᱢᱮ ᱠᱟᱬᱟ? ᱚᱠᱟ ᱨᱮ ᱵᱟᱝ? ᱚᱠᱟᱨᱤᱧ ᱠᱚᱭᱚᱜ ᱠᱟᱜ ᱢᱮᱭᱟ? ᱟᱸᱡᱚᱢ ᱛᱮ ᱦᱟᱢᱟ ᱥᱤᱵᱤᱞ ᱟᱲᱟᱝ, ᱢᱚᱱ ᱜᱷᱟᱱᱴᱤ ᱴᱷᱟᱲᱟᱝ ᱴᱷᱟᱲᱟᱝ, ᱰᱟᱺᱜᱩᱣᱟᱹ ᱠᱩᱲᱤ ᱢᱚᱱᱮ ᱠᱟᱛᱮ ᱱᱚᱢᱵᱚᱨ᱾ ᱵᱟᱝᱤᱧ ᱦᱤᱲᱤᱧ ᱫᱟᱲᱮᱭᱟᱢ ᱜᱟᱛᱮ ᱟᱢ ᱫᱚ, ᱥᱟᱨᱚ ᱢᱤᱨᱩ ᱪᱮᱬᱮ ᱞᱮᱠᱟ ᱞᱟᱝ ᱛᱟᱦᱮᱱ ᱫᱚ᱾ ᱵᱟᱝᱤᱧ ᱥᱟᱦᱟ ᱜᱤᱰᱤ ᱠᱟᱢ ᱡᱟᱦᱟᱸ ᱛᱤᱥ ᱫᱚ, ᱫᱟᱨᱮ ᱩᱢᱩᱞ ᱞᱮᱠᱟ ᱥᱟᱹᱲᱤᱢ ᱫᱚᱦᱚ ᱠᱟᱢ ᱫᱚ᱾ ᱟᱢᱮᱢ ᱩᱥ ᱫᱚᱨᱮ᱾ ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮᱭᱟ, ᱡᱟᱹᱱᱤᱡ ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱮᱦᱮᱧ ᱦᱚᱸ ᱛᱚᱵᱮ ᱵᱟᱨᱭᱟ ᱥᱟᱱᱛᱟᱲᱤ ᱯᱨᱳᱢᱳ ᱵᱷᱤᱰᱤᱭᱳ ᱠᱟᱛᱮᱧ ᱦᱮᱡ ᱥᱮᱴᱮᱨ ᱠᱟᱱᱟ᱾ ᱱᱤᱭᱟᱹ ᱫᱚ ᱟᱹᱰᱤ ᱥᱟᱹᱨᱤ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱱᱚᱣᱟ ᱫᱚ ᱯᱩᱨᱟᱹ ᱰᱤᱴᱮᱞᱥ ᱤᱧ ᱞᱟᱹᱭ ᱥᱚᱫᱚᱨ ᱵᱚᱱᱟ, ᱡᱚᱲᱟᱣ ᱛᱟᱦᱮᱱ ᱯᱮ ᱪᱮᱱᱮᱞ ᱨᱮ᱾ ᱟᱨ ᱪᱮᱱᱮᱞ ᱯᱮ ᱱᱟᱣᱟ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ, ᱱᱚᱝᱠᱟ ᱜᱮ ᱥᱟᱱᱛᱟᱲᱤ ᱯᱨᱳᱢᱳ ᱵᱷᱤᱰᱤᱭᱳ ᱟᱯᱰᱮᱴ ᱧᱟᱢ ᱞᱟᱹᱜᱤᱫ ᱛᱮ᱾ ᱛᱚ ᱫᱮᱞᱟ ᱛᱚᱵᱮ ᱵᱟᱝ ᱵᱤᱞᱚᱢ ᱠᱟᱛᱮ ᱚᱱᱟ 1 ᱱᱚᱢᱵᱚᱨ ᱟᱨ 2 ᱱᱚᱢᱵᱚᱨ ᱵᱷᱤᱰᱤᱭᱳ ᱠᱞᱤᱯ ᱤᱧ ᱞᱟᱹᱭ ᱥᱚᱫᱚᱨ ᱵᱚᱱᱟ᱾ ᱱᱤᱭᱟᱹ ᱫᱚ ᱪᱮᱫ ᱪᱮᱱᱮᱞ ᱠᱚ ᱨᱤᱞᱤᱡᱽ ᱛᱟᱵᱚᱱᱟ ᱯᱩᱨᱟᱹ ᱰᱤᱴᱮᱞᱥ ᱛᱮᱧ ᱞᱟᱹᱭ ᱥᱚᱫᱚᱨ ᱵᱚᱱᱟ᱾ ᱛᱚ ᱫᱮᱞᱟ ᱛᱚᱵᱮ ᱵᱟᱝ ᱵᱤᱞᱚᱢ ᱠᱟᱛᱮ ᱵᱷᱤᱰᱤᱭᱳ ᱠᱞᱤᱯ ᱵᱚᱱ ᱧᱮᱞ ᱜᱮ, ᱟᱨ ᱯᱷᱩᱞ ᱢᱚᱡᱟ ᱵᱚᱱ ᱟᱹᱭᱠᱟᱹᱣ ᱠᱟᱜ ᱜᱮ ᱥᱮ ᱵᱚᱱ ᱟᱴᱠᱟᱨ ᱞᱮᱜᱮ᱾ ᱥᱟᱨᱚ ᱢᱤᱨᱩ ᱪᱮᱬᱮ ᱞᱮᱠᱟ ᱞᱟᱝ ᱛᱟᱦᱮᱱ ᱫᱚ᱾ ᱵᱟᱝᱤᱧ ᱥᱟᱦᱟ ᱜᱤᱰᱤ ᱠᱟᱢ ᱡᱟᱦᱟᱸ ᱛᱤᱥ ᱫᱚ, ᱫᱟᱨᱮ ᱩᱢᱩᱞ ᱞᱮᱠᱟ ᱥᱟᱹᱲᱤᱢ ᱫᱚᱦᱚ ᱠᱟᱢ ᱫᱚ᱾ ᱟᱢᱮᱢ ᱩᱥ ᱫᱚᱨᱮ ᱤᱧᱤᱧ ᱵᱷᱩᱞᱟᱹᱣ ᱢᱮᱭᱟ, ᱟᱢᱮᱢ ᱵᱤᱪᱠᱚ ᱨᱮ ᱤᱧᱤᱧ ᱨᱤᱡᱷᱟᱹᱣ ᱢᱮᱭᱟ᱾ ᱢᱩᱞᱩᱡ ᱢᱩᱞᱩᱡ ᱞᱟᱸᱫᱟ ᱢᱮᱱᱦᱟᱢ ᱟᱨ ᱥᱟᱡᱟᱣ ᱛᱟᱢ ᱫᱚ᱾ ᱛᱚ ᱭᱟᱨ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱟᱱᱟ, ᱵᱷᱤᱰᱤᱭᱳ ᱧᱩᱛᱩᱢ ᱫᱚᱠᱚ ᱫᱚᱦᱚ ᱠᱟᱜ ᱛᱟᱦᱮᱱᱟ ᱥᱟᱨᱚ ᱢᱤᱨᱩ᱾ ᱚᱰᱤᱭᱳ ᱠᱚ ᱮᱰᱤᱴ ᱢᱮᱱᱟᱜ ᱛᱟᱵᱚᱱᱟ ᱥᱤᱝᱜᱟᱨ ᱥᱟᱶᱛᱮ ᱜᱟᱝᱜᱟᱫᱷᱟᱨ ᱵᱤᱨᱟᱱᱫᱤ ᱥᱟᱶᱛᱮ ᱨᱩᱯᱟᱞᱤ ᱠᱟᱱ ᱛᱟᱵᱚᱱᱟᱭ᱾ ᱟᱨ ᱞᱤᱨᱤᱠᱥ ᱫᱚ ᱥᱟᱡᱟᱣ ᱠᱟᱫᱟ ᱜᱟᱝᱜᱟᱫᱷᱟᱨ ᱵᱤᱱᱫᱟᱱᱤ ᱜᱮ᱾ ᱟᱨ ᱨᱮᱠᱚᱨᱰᱤᱝ ᱥᱮ ᱢᱤᱠᱥᱤᱝ ᱦᱚᱪᱚ ᱠᱟᱫᱟ ᱠᱚ ᱱᱤᱭᱟᱹ ᱫᱚ ᱵᱟᱱᱴᱤ ᱥᱴᱩᱰᱤᱭᱳ ᱨᱟᱸᱪᱤ ᱥᱮᱫ ᱠᱷᱚᱱ᱾ ᱟᱨ ᱵᱟᱲᱟᱭ ᱜᱮᱭᱟᱵᱚᱱ ᱵᱟᱱᱴᱤ ᱥᱴᱩᱰᱤᱭᱳ ᱨᱟᱸᱪᱤ ᱥᱮᱫ ᱠᱷᱚᱱ ᱛᱤᱱᱟᱹᱜ ᱢᱚᱡᱽ ᱥᱮᱨᱮᱧ ᱠᱚᱠᱚ ᱵᱮᱱᱟᱣ ᱦᱚᱪᱚᱭᱮᱫᱟ᱾ ᱟᱨ ᱥᱟᱶᱛᱮ ᱦᱤᱨᱳ ᱦᱤᱨᱳᱭᱤᱱ ᱠᱚᱫᱚ ᱢᱮᱱᱟᱜ ᱛᱟᱵᱚᱱᱟ ᱵᱤᱠᱠᱤ ᱥᱟᱶᱛᱮ ᱯᱟᱹᱨᱥᱤ ᱢᱟᱨᱟᱱᱰᱤ᱾ ᱟᱨ ᱰᱟᱭᱨᱮᱠᱴᱚᱨ ᱥᱮ ᱥᱟᱶᱛᱮ ᱠᱳᱨᱤᱭᱳᱜᱨᱟᱯᱷᱟᱨ ᱫᱚ ᱠᱟᱱᱟ ᱵᱤᱠᱠᱤ᱾ ᱟᱨ ᱰᱚᱵ ᱠᱚ ᱥᱟᱵ ᱠᱟᱛᱮ ᱢᱮᱱᱟᱭ ᱟᱨ ᱡᱮ ᱨᱟᱡᱟ᱾ ᱟᱨ ᱯᱨᱚᱰᱟᱠᱥᱚᱱ ᱫᱚ ᱠᱟᱱᱟ ᱨᱟᱡᱮᱥ ᱦᱟᱸᱥᱫᱟ ᱚᱯᱷᱤᱥᱤᱭᱟᱞ᱾ ᱟᱨ ᱢᱮᱠᱟᱯ ᱠᱟᱛᱮ ᱢᱮᱱᱟᱭ ᱫᱤᱯᱤᱠᱟ ᱦᱟᱸᱥᱫᱟ᱾ ᱟᱨ ᱢᱮᱱᱮᱡᱽ ᱠᱟᱛᱮ ᱢᱮᱱᱟᱭ ᱜᱳᱵᱤᱱ ᱥᱟᱶᱛᱮ ᱨᱳᱱᱟᱠ᱾ ᱟᱨ ᱱᱤᱭᱟᱹ ᱫᱚ ᱟᱹᱰᱤ ᱥᱟᱨᱟ ᱭᱩᱴᱩᱵᱽ ᱪᱮᱱᱮᱞ ᱨᱟᱡᱮᱥ ᱦᱟᱸᱥᱫᱟ ᱚᱯᱷᱤᱥᱤᱭᱟᱞ ᱭᱩᱴᱩᱵᱽ ᱪᱮᱱᱮᱞ ᱠᱚ ᱨᱤᱞᱤᱡᱽ ᱪᱩᱠᱟᱹᱣ ᱠᱟᱫᱟ᱾ ᱛᱚ ᱡᱟᱹᱨᱩᱲ ᱪᱮᱠ ᱟᱣᱩᱴ ᱛᱟᱵᱚᱱ ᱯᱮ, ᱰᱤᱥᱠᱨᱤᱯᱥᱚᱱ ᱛᱟᱨᱟ ᱵᱷᱤᱰᱤᱭᱳ ᱠᱞᱤᱯ ᱞᱤᱧ ᱫᱚᱦᱚ ᱠᱟᱫᱟ ᱦᱟᱸᱜ, ᱚᱱᱟ ᱨᱮ ᱠᱞᱤᱠ ᱠᱟᱛᱮ ᱯᱮ ᱧᱮᱞ ᱫᱟᱲᱮᱭᱟᱜᱼᱟ, ᱯᱩᱨᱟᱹ ᱢᱚᱡᱟ ᱯᱮ ᱮᱢ ᱫᱟᱲᱮᱭᱟᱜᱼᱟ᱾ ᱛᱚ ᱫᱮᱞᱟ ᱛᱚᱵᱮ ᱵᱟᱨᱚ ᱵᱟᱝ ᱵᱤᱞᱚᱢ ᱠᱟᱛᱮ ᱚᱱᱟ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱟᱜ ᱜᱮ, ᱡᱟᱦᱟᱸ ᱫᱚ ᱚᱱᱟ ᱦᱚᱸ ᱟᱹᱰᱤ ᱨᱳᱢᱟᱱᱴᱤᱠ ᱥᱮ ᱟᱹᱰᱤ ᱠᱷᱟᱛᱟᱨᱱᱟᱠ ᱜᱮ ᱢᱮᱱᱟᱜᱼᱟ ᱦᱟᱸᱜ᱾ ᱛᱚ ᱫᱮᱞᱟ ᱛᱚᱵᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱛᱟ ᱵᱚᱱ ᱜᱮ᱾ ᱠᱟᱬᱟ᱾ ᱵᱟᱨ ᱨᱤᱯᱤ ᱫᱚ ᱮᱴᱟᱜ ᱥᱮᱱ ᱛᱮᱢ ᱨᱚᱲ ᱫᱟ᱾ ᱟᱫᱚ ᱵᱟᱹᱵᱩ, ᱟᱢ ᱦᱚᱸ ᱚᱱᱟ ᱨᱤᱯᱤ ᱛᱮᱜᱮ ᱮᱛᱮᱢ ᱠᱮᱨᱮ᱾ ᱠᱷᱟᱹᱞᱤ ᱦᱟᱱᱮ ᱵᱚᱞᱮ ᱠᱚᱭᱚᱜ ᱟᱹᱧ ᱠᱟᱱᱟ ᱟᱨ ᱥᱮᱨᱮᱧ ᱫᱟ᱾ ᱚᱠᱟᱨᱮᱧ ᱠᱚᱭᱚᱜ ᱠᱟᱜ ᱢᱮ ᱠᱟᱬᱟ? ᱚᱠᱟᱨᱮᱧ ᱠᱚᱭᱚᱜ ᱠᱟᱜ ᱢᱮᱭᱟ? ᱛᱚ ᱭᱟᱨ ᱜᱟᱛᱮ ᱠᱚ, ᱡᱟᱦᱟᱸ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱢᱚᱡᱽ ᱜᱮ ᱟᱹᱭᱠᱟᱹᱣ ᱮᱱᱟ, ᱚᱱᱟ ᱵᱷᱤᱰᱤᱭᱳ ᱧᱩᱛᱩᱢ ᱫᱚᱦᱚ ᱠᱟᱜ ᱛᱟᱦᱮᱱᱟ ᱠᱟᱰᱟ ᱨᱟᱯᱟᱜ, ᱡᱟᱦᱟᱸ ᱢᱤᱫᱴᱮᱱ ᱵᱷᱟᱭᱨᱟᱞ ᱞᱮᱱᱟ ᱟᱹᱰᱤ ᱢᱚᱡᱽ ᱚᱱᱟ ᱵᱷᱤᱰᱤᱭᱳ᱾ ᱛᱚ ᱚᱱᱟ ᱨᱮᱭᱟᱜ ᱜᱮ ᱰᱩᱯᱞᱤᱠᱮᱴ ᱥᱮ ᱢᱚᱡᱽ ᱥᱮᱨᱮᱧ ᱠᱚ ᱵᱮᱱᱟᱣ ᱠᱟᱫᱟ, ᱚᱱᱠᱟ ᱜᱮᱵᱚᱱ ᱢᱮᱱ ᱫᱟᱲᱮᱭᱟᱜᱼᱟ᱾ ᱥᱟᱶᱛᱮ ᱞᱤᱨᱤᱠᱥ ᱫᱚ ᱱᱤᱭᱟᱹ ᱫᱚ ᱚᱞ ᱠᱟᱜ ᱛᱟᱦᱮᱱᱟ ᱨᱩᱯᱟᱱ ᱦᱟᱸᱥᱫᱟ, ᱥᱟᱶᱛᱮ ᱢᱤᱣᱡᱤᱠ ᱫᱚ ᱮᱢ ᱠᱟᱜ ᱛᱟᱦᱮᱱᱟ ᱴᱟᱱᱰᱤ ᱴᱟᱞᱟᱱ ᱥᱴᱩᱰᱤᱭᱳ ᱥᱮᱫ ᱠᱷᱚᱱ, ᱟᱨ ᱥᱤᱝᱜᱟᱨ ᱫᱚ ᱠᱟᱱ ᱛᱟᱦᱮᱱᱟ ᱨᱩᱯᱟᱱ ᱦᱟᱸᱥᱫᱟ ᱥᱟᱶᱛᱮ ᱥᱟᱵᱤᱛᱟ ᱦᱟᱸᱥᱫᱟ, ᱟᱨ ᱰᱟᱭᱨᱮᱠᱴ ᱥᱟᱶᱛᱮ ᱯᱨᱚᱰᱟᱠᱥᱚᱱ ᱠᱤᱱ ᱯᱚᱭᱥᱟ ᱠᱤᱱ ᱠᱷᱚᱨᱪᱟ ᱠᱟᱫᱟ ᱨᱩᱯᱟᱱ ᱦᱟᱸᱥᱫᱟ, ᱟᱨ ᱠᱮᱢᱮᱨᱟ ᱠᱟᱜ ᱛᱟᱦᱮᱱᱟ ᱱᱤᱭᱟᱹ ᱫᱚ ᱯᱨᱚᱫᱤᱯ ᱨᱟᱡᱟ, ᱟᱨ ᱱᱤᱭᱟᱹ ᱫᱚ ᱟᱹᱰᱤ ᱥᱟᱨᱟ ᱭᱩᱴᱩᱵᱽ ᱪᱮᱱᱮᱞ ᱨᱩᱯᱟᱱ ᱦᱟᱸᱥᱫᱟ ᱚᱯᱷᱤᱥᱤᱭᱟᱞ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱱᱤᱭᱟᱹ ᱠᱟᱰᱟ ᱨᱟᱯᱟᱜ ᱵᱷᱤᱰᱤᱭᱳ ᱦᱚᱸ ᱟᱹᱰᱤ ᱥᱟᱨᱟ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱡᱟᱹᱨᱩᱲ ᱪᱮᱠ ᱟᱣᱩᱴ ᱛᱟᱵᱚᱱ ᱯᱮ, ᱰᱤᱥᱠᱨᱤᱯᱥᱚᱱ ᱛᱟᱨ ᱡᱚᱛᱚ ᱵᱷᱤᱰᱤᱭᱳ ᱠᱞᱤᱯ ᱤᱧ ᱞᱤᱝᱠ ᱤᱧ ᱫᱚᱦᱚ ᱠᱟᱜ ᱠᱟᱱᱟ ᱦᱟᱸᱜ, ᱟᱨ ᱧᱮᱞ ᱛᱟᱵᱚᱱ ᱯᱮ᱾ ᱱᱤᱭᱟᱹ ᱫᱚ ᱟᱹᱰᱤ ᱤᱱᱴᱟᱨᱮᱥᱴᱤᱝ ᱜᱮ ᱦᱩᱭᱩᱜᱼᱟ ᱦᱟᱸᱜ, ᱪᱮᱫᱟᱜ ᱥᱮ ᱱᱤᱭᱟᱹ ᱟᱹᱰᱤ ᱡᱳᱨ ᱵᱷᱟᱭᱨᱟᱞᱚᱜ ᱠᱟᱱ ᱛᱟᱦᱮᱱᱟ ᱱᱚᱝᱠᱟ ᱵᱷᱤᱰᱤᱭᱳ, ᱡᱟᱦᱟᱸ ᱫᱚ ᱠᱟᱰᱟ ᱨᱟᱯᱟᱜ, ᱡᱟᱦᱟᱸ ᱫᱚ ᱢᱤᱫᱴᱮᱡ ᱠᱚᱲᱟ ᱟᱨ ᱠᱩᱲᱤ ᱠᱤᱱ, ᱩᱱᱠᱤᱱ ᱠᱤᱱ ᱨᱚᱲ ᱞᱟᱸᱫᱟᱜ ᱛᱟᱦᱮᱱᱟ ᱥᱮ ᱚᱱᱠᱟ ᱛᱮ ᱢᱩᱞᱩᱝ ᱵᱷᱤᱰᱤᱭᱳ᱾ ᱛᱚ ᱚᱱᱟ ᱵᱟᱨᱮᱛᱮ ᱟᱹᱰᱤ ᱢᱚᱡᱽ ᱰᱤᱴᱮᱞᱥ ᱛᱮᱠᱚ ᱮᱢ ᱠᱟᱫᱟ ᱦᱟᱸᱜ ᱱᱤᱭᱟᱹ ᱵᱷᱤᱰᱤᱭᱳ ᱨᱮ᱾ ᱛᱚ ᱡᱟᱹᱨᱩᱲ ᱪᱮᱠ ᱟᱣᱩᱴ ᱛᱟᱵᱚᱱ ᱯᱮ, ᱴᱷᱤᱠ ᱜᱮᱭᱟ? ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱟ ᱵᱚᱱ ᱯᱮ, ᱧᱟᱯᱟᱢ ᱵᱚᱱ ᱱᱟᱣᱟ ᱱᱟᱣᱟ ᱵᱷᱤᱰᱤᱭᱳ ᱨᱮ᱾ ᱢᱟ ᱛᱚᱵᱮ ᱡᱚᱛᱚ ᱜᱮ ᱡᱚᱦᱟᱨ᱾